ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱹᱰᱤ ᱫᱟᱨᱮ ᱨᱳᱢᱟᱱᱪᱚᱠ ᱵᱟᱹᱲᱤᱡ ᱥᱮᱨᱮᱧ ᱠᱟᱱᱟ, ᱡᱟᱦᱟᱸ ᱫᱚᱠᱚ ᱢᱮᱛᱟᱜᱼᱟ ᱢᱟᱛᱟᱞ ᱦᱮᱨᱮᱞ ᱞᱮᱠᱟᱱᱟᱜ ᱥᱮᱨᱮᱧ ᱠᱟᱱ ᱜᱮᱭᱟ, ᱡᱟᱦᱟᱸ ᱫᱚᱠᱚ ᱫᱚᱦᱚ ᱠᱟᱜ ᱛᱟᱵᱚᱱᱟ ᱧᱩᱛᱩᱢ ᱫᱚ ᱵᱟᱫᱟᱢ ᱦᱮᱨᱮᱞ᱾ ᱢᱟᱛᱟᱞ ᱦᱮᱨᱮᱞ ᱵᱟᱫᱽᱞᱟ ᱵᱟᱫᱟᱢ ᱦᱮᱨᱮᱞ, ᱡᱟᱦᱟᱸ ᱫᱚ ᱢᱟᱛᱟᱞ ᱦᱮᱨᱮᱞ ᱵᱷᱤᱰᱤᱭᱳ ᱵᱚᱱ ᱧᱮᱞᱮᱫ ᱛᱟᱵᱚᱱᱟ᱾ ᱟᱹᱰᱤ ᱫᱟᱨᱮ ᱨᱳᱢᱟᱱᱪᱚᱠ ᱵᱟᱹᱲᱤᱡ ᱥᱮᱨᱮᱧ ᱛᱟᱦᱮᱸ ᱞᱮᱱᱟ, ᱡᱟᱦᱟᱸ ᱫᱚ ᱢᱮᱦᱮᱱᱫᱟ ᱟᱨ ᱱᱚᱢᱤᱛᱟ ᱠᱤᱥᱠᱩ ᱛᱟᱹᱠᱤᱱ ᱥᱮᱨᱮᱧ ᱮᱫᱟ᱾ ᱛᱚ ᱱᱤᱭᱟᱹ ᱵᱷᱤᱰᱤᱭᱳ ᱨᱮᱦᱚᱸ ᱩᱱᱠᱤᱱ ᱠᱤᱱ ᱥᱮᱨᱮᱧ ᱠᱮᱫᱟ, ᱡᱟᱦᱟᱸ ᱫᱚᱠᱚ ᱢᱮᱛᱟᱜᱼᱟ ᱵᱟᱫᱟᱢ ᱦᱮᱨᱮᱞ᱾ ᱜᱟᱛᱮ ᱠᱚ, ᱟᱹᱰᱤ ᱫᱟᱨᱮ ᱨᱳᱢᱟᱱᱪᱚᱠ ᱵᱟᱹᱲᱤᱡ ᱥᱮᱨᱮᱧ ᱠᱟᱱᱟ, ᱡᱟᱦᱟᱸ ᱫᱚ ᱦᱤᱞᱤᱭᱟ ᱥᱟᱹᱜᱟᱹᱭ ᱦᱮᱱᱟᱜ ᱯᱮᱭᱟ ᱟᱨ ᱦᱤᱞᱤ ᱯᱮ ᱡᱚᱵᱨᱟᱱᱮᱫ ᱠᱚᱣᱟ ᱟᱨ ᱡᱚᱵᱨᱟᱱ ᱥᱟᱶ ᱥᱟᱶᱛᱮ ᱯᱩᱨᱟᱹ ᱯᱮ ᱢᱟᱡᱟ ᱠᱮᱫ ᱠᱚᱣᱟ, ᱴᱷᱤᱠ ᱜᱮᱭᱟ᱾ ᱚᱱᱠᱟᱱ ᱰᱟᱺᱜᱩᱣᱟᱹ ᱠᱚᱲᱟ ᱟᱨ ᱢᱟᱛᱟᱞ ᱦᱮᱨᱮᱞ ᱠᱚᱲᱟ ᱠᱚ ᱟᱨ ᱵᱤᱡᱽᱱᱮᱥᱢᱮᱱ ᱠᱚᱲᱟ ᱠᱚ ᱭᱟ ᱯᱷᱤᱨ ᱟᱨ ᱚᱱᱠᱟ ᱪᱮᱫ ᱠᱚ ᱢᱮᱛᱟᱜᱼᱟ, ᱰᱤᱝᱜᱽᱨᱟᱹ ᱠᱚᱲᱟ ᱠᱚ ᱞᱟᱹᱜᱤᱫ ᱟᱹᱰᱤ ᱨᱳᱢᱟᱱᱪᱚᱠ ᱵᱟᱹᱲᱤᱡ ᱥᱮᱨᱮᱧ ᱠᱟᱱᱟ, ᱡᱟᱦᱟᱸᱭ ᱟᱜᱟᱨ ᱟᱯᱮ ᱦᱤᱞᱤ ᱠᱚᱯᱮ ᱯᱚᱴᱟᱣ ᱟᱠᱟᱫ ᱠᱷᱟᱡ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱟᱵ ᱯᱟᱛᱟ ᱪᱟᱞ ᱯᱮ ᱱᱤᱭᱟᱹ ᱵᱷᱤᱰᱤᱭᱳ ᱠᱮ ᱟᱱᱫᱟᱨ ᱛᱤᱱᱟᱹᱜ ᱨᱳᱢᱟᱱᱪᱚᱠ ᱛᱤᱱᱟᱹᱜ ᱵᱟᱹᱲᱤᱡ ᱥᱮᱨᱮᱧ ᱠᱟᱱᱟ ᱟᱨ ᱚᱠᱟ ᱨᱮᱵᱚᱱ ᱧᱮᱞ ᱧᱟᱢᱟ ᱟᱨ ᱪᱮᱫ ᱞᱮᱠᱟᱱᱟᱜ ᱥᱮᱨᱮᱧ ᱠᱟᱱᱟ, ᱳᱠᱮ᱾ ᱛᱚ ᱫᱮᱞᱟ ᱥᱮ ᱛᱷᱚᱲᱟ ᱥᱟ ᱥᱮᱨᱮᱧ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱪᱮᱫ ᱞᱮᱠᱟᱱᱟᱜ ᱥᱮᱨᱮᱧ ᱟᱨ ᱚᱠᱟ ᱨᱮᱵᱚᱱ ᱧᱮᱞ ᱧᱟᱢᱟ, ᱳᱠᱮ? ᱦᱟᱛᱟᱣ ᱛᱤᱧ ᱢᱮ ᱦᱤᱞᱤ ᱫᱟᱹᱭ, ᱦᱟᱛᱟᱣ ᱛᱤᱧ ᱢᱮ, ᱤᱧᱟᱹᱜ ᱛᱟᱹᱯᱤᱥ ᱵᱟᱫᱟᱢ ᱦᱤᱞᱤ ᱡᱚᱢ ᱛᱤᱧ ᱢᱮ᱾ ᱦᱟᱛᱟᱣ ᱛᱤᱧ ᱢᱮ ᱦᱤᱞᱤ ᱫᱟᱹᱭ, ᱦᱟᱛᱟᱣ ᱛᱤᱧ ᱢᱮ, ᱤᱧᱟᱹᱜ ᱛᱟᱹᱯᱤᱥ ᱵᱟᱫᱟᱢ ᱦᱤᱞᱤ ᱡᱚᱢ ᱛᱤᱧ ᱢᱮ᱾ ᱤᱧᱟᱹᱜ ᱵᱟᱫᱟᱢ ᱥᱮᱨᱟ ᱜᱮᱭᱟ, ᱵᱟᱡᱟᱨ ᱨᱮ ᱯᱷᱮᱢᱟᱥ ᱜᱮᱭᱟ᱾ ᱞᱚᱞᱚ ᱞᱚᱞᱚ ᱵᱟᱫᱟᱢ ᱦᱤᱞᱤ ᱛᱟᱹᱯᱤᱥ ᱜᱮᱛᱤᱧᱟ᱾ ᱞᱚᱞᱚ ᱞᱚᱞᱚ ᱵᱟᱫᱟᱢ ᱦᱤᱞᱤ ᱛᱟᱹᱯᱤᱥ ᱜᱮᱛᱤᱧᱟ᱾ ᱮᱭ ᱵᱟᱫᱟᱢ ᱵᱟᱫᱟᱢ ᱪᱷᱳᱞᱟ ᱵᱟᱫᱟᱢ ᱯᱮᱥᱛᱟ ᱵᱟᱫᱟᱢ, ᱮᱭ ᱵᱟᱫᱟᱢ ᱵᱟᱫᱟᱢ ᱪᱷᱳᱞᱟ ᱵᱟᱫᱟᱢ ᱯᱮᱥᱛᱟ ᱵᱟᱫᱟᱢ᱾ ᱤᱧᱟᱹᱜ ᱞᱚᱞᱚ ᱵᱟᱫᱟᱢᱮᱢ ᱡᱚᱢ ᱞᱮᱠᱷᱟᱱ ᱩᱨᱜᱩᱢ ᱜᱚᱫᱚᱜ᱾ ᱵᱟᱹᱭ ᱵᱟᱹᱭ ᱛᱮ ᱛᱩᱱᱩᱢ ᱢᱮ, ᱵᱟᱹᱭ ᱵᱟᱹᱭ ᱛᱮ ᱯᱚᱥᱟᱜᱽ ᱢᱮ, ᱵᱟᱹᱭ ᱵᱟᱹᱭ ᱛᱮ ᱩᱰᱩᱠ ᱠᱟᱛᱮ ᱡᱚᱢ ᱛᱤᱧ ᱢᱮ᱾ ᱦᱤᱞᱤ ᱫᱟᱹᱭ, ᱵᱟᱹᱭ ᱵᱟᱹᱭ ᱛᱮ ᱩᱰᱩᱠ ᱠᱟᱛᱮ ᱡᱚᱢ ᱛᱤᱧ ᱢᱮ᱾ ᱥᱳ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱪᱚᱠ ᱵᱟᱹᱲᱤᱡ ᱥᱮᱨᱮᱧ ᱛᱟᱦᱮᱸ ᱞᱮᱱᱟ, ᱡᱟᱦᱟᱸ ᱫᱚᱠᱚ ᱢᱮᱛᱟᱜᱼᱟ ᱵᱟᱫᱟᱢ ᱦᱮᱨᱮᱞ, ᱳᱠᱮ᱾ ᱥᱳ ᱥᱮᱨᱮᱧ ᱠᱟᱫ ᱫᱚ ᱢᱮᱦᱮᱱᱫᱟ ᱥᱚᱨᱮᱱ ᱟᱨ ᱱᱚᱢᱤᱛᱟ ᱠᱤᱥᱠᱩ ᱫᱤ, ᱟᱹᱰᱤ ᱨᱳᱢᱟᱱᱪᱚᱠ ᱵᱟᱹᱲᱤᱡ ᱥᱮᱨᱮᱧ, ᱤᱥᱠᱮ ᱞᱤᱭᱮ ᱞᱟᱭᱤᱠ ᱛᱚ ᱵᱟᱱᱛᱟ ᱦᱮ᱾ ᱥᱳ ᱞᱤᱨᱤᱠᱥ ᱡᱟᱦᱟᱸᱭ ᱥᱮᱨᱮᱧ ᱚᱞ ᱠᱟᱫᱟ ᱟᱹᱰᱤ ᱨᱳᱢᱟᱱᱪᱚᱠ ᱵᱟᱹᱲᱤᱡ, ᱩᱱᱤ ᱫᱚ ᱠᱟᱱᱟ ᱞᱟᱹᱯᱤᱛ ᱠᱤᱥᱠᱩ ᱟᱨ ᱢᱮᱦᱮᱱᱫᱟ ᱥᱚᱨᱮᱱ ᱫᱟᱫᱟ, ᱳᱠᱮ᱾ ᱥᱳ ᱞᱤᱨᱤᱠᱥ ᱠᱚᱢᱯᱳᱡᱽ ᱠᱟᱫ ᱛᱟᱵᱚᱱᱟ ᱢᱮᱦᱮᱱᱫᱟ ᱥᱚᱨᱮᱱ ᱜᱮ, ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱭᱟᱱᱤ ᱥᱮᱨᱮᱧ ᱥᱟᱛᱮ ᱵᱟᱱᱟᱢ ᱠᱟᱫ ᱛᱟᱵᱚᱱᱟ ᱟᱹᱰᱤ ᱵᱟᱹᱲᱤᱡ ᱟᱹᱰᱤ ᱨᱳᱢᱟᱱᱪᱚᱠ, ᱩᱱᱤ ᱫᱚ ᱠᱟᱱ ᱛᱟᱵᱚᱱᱟ ᱢᱮᱦᱮᱱᱫᱟ, ᱥᱚᱨᱤ, ᱰᱤᱡᱮ ᱚᱵᱤᱱᱟᱥ ᱢᱟᱨᱟᱱᱰᱤ ᱫᱟᱫᱟ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸ ᱨᱮᱠᱚᱨᱰᱤᱝ ᱦᱩᱭ ᱠᱟᱱᱟ, ᱚᱱᱟ ᱫᱚ ᱠᱟᱱᱟ ᱨᱟᱭᱜᱚᱸᱡᱽ ᱰᱤᱡᱮ ᱚᱵᱤᱱᱟᱥ ᱥᱴᱩᱰᱤᱭᱳ, ᱣᱮᱥᱴ ᱵᱮᱝᱜᱚᱞ ᱠᱷᱚᱱ, ᱚᱸᱰᱮ ᱜᱮ ᱱᱤᱭᱟᱹ ᱥᱮᱨᱮᱧ ᱠᱚ ᱨᱮᱠᱚᱨᱰᱤᱝ ᱠᱟᱜ ᱛᱟᱵᱚᱱᱟ, ᱳᱠᱮ᱾ ᱥᱳ ᱢᱤᱭᱩᱡᱤᱠ ᱞᱮᱵᱮᱞ ᱦᱮᱱᱟᱜ ᱛᱟᱵᱚᱱᱟ ᱢᱮᱦᱮᱱᱛᱟ ᱥᱚᱨᱮᱱ ᱚᱯᱷᱤᱥᱤᱭᱟᱞ, ᱡᱚ ᱱᱤᱭᱟᱹ ᱨᱮᱱᱟᱜ ᱯᱷᱩᱞ ᱵᱷᱤᱰᱤᱭᱳ ᱯᱮ ᱧᱮᱞ ᱧᱟᱢᱟ ᱭᱟ ᱯᱷᱤᱨ ᱱᱤᱭᱟᱹ ᱨᱮᱱᱟᱜ ᱯᱨᱳᱢᱳ ᱯᱮ ᱧᱮᱞ ᱧᱟᱢᱟ, ᱳᱠᱮ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟ ᱵᱤ ᱦᱤᱨᱳ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱜᱮ ᱦᱤᱨᱳ ᱞᱮᱠᱟᱛᱮ ᱠᱚ ᱠᱟᱹᱢᱤ ᱠᱚ ᱛᱟᱦᱮᱱᱟ, ᱩᱱᱠᱩ ᱫᱚ ᱠᱟᱱᱟ ᱠᱚ ᱯᱨᱚᱠᱟᱥ ᱢᱩᱨᱢᱩ ᱟᱨ ᱯᱟᱢᱯᱟ ᱢᱩᱨᱢᱩ᱾ ᱟᱹᱰᱤ ᱟᱹᱰᱤ ᱨᱳᱢᱟᱱᱥ ᱠᱟᱛᱮ ᱵᱟᱹᱲᱤᱡ ᱥᱮᱨᱮᱧ ᱠᱚ ᱯᱟᱴ ᱠᱟᱫᱟ, ᱡᱟᱦᱟᱸ ᱫᱚ ᱴᱩᱭᱞᱟᱹ ᱥᱟᱹᱫᱷᱩ ᱵᱟᱵᱟ ᱞᱮᱠᱟ ᱜᱮ ᱛᱟᱦᱮᱸ ᱠᱟᱱᱟ ᱦᱟᱞᱠᱟ ᱯᱟᱞᱠᱟ, ᱴᱷᱤᱠ ᱜᱮᱭᱟ᱾ ᱥᱳ ᱰᱟᱱᱥ ᱜᱨᱩᱯ ᱨᱮ ᱢᱮᱱᱟᱜ ᱠᱚᱣᱟ ᱯᱤ ᱵᱚᱭ ᱡᱮᱰ ᱟᱨ ᱵᱤᱥᱣᱟᱡᱤᱛ ᱢᱟᱱᱤᱨᱟᱞ ᱜᱨᱩᱯ, ᱱᱩᱠᱩ ᱠᱚ ᱢᱤᱞᱟᱹᱣ ᱠᱟᱛᱮ ᱜᱨᱩᱯ ᱠᱚ ᱵᱮᱱᱟᱣ ᱠᱟᱫᱟ, ᱩᱱᱠᱩ ᱠᱚ ᱰᱟᱱᱥ ᱜᱨᱩᱯ ᱨᱮ ᱢᱮᱱᱟᱜ ᱠᱚᱣᱟ, ᱡᱚ ᱥᱟᱭᱤᱰ ᱨᱮ ᱧᱮᱞ ᱧᱟᱢ ᱠᱚ, ᱳᱠᱮ᱾ ᱥᱳ ᱰᱟᱭᱨᱮᱠᱴᱚᱨ ᱡᱚ ᱥᱴᱳᱨᱤ ᱠᱨᱤᱭᱮᱴ ᱠᱟᱫᱟ ᱩᱱᱤ ᱠᱟᱱᱟᱭ ᱚᱵᱤᱱᱟᱥ ᱢᱩᱨᱢᱩ ᱜᱮ, ᱟᱨ ᱱᱤᱭᱟᱹ ᱵᱷᱤᱰᱤᱭᱳ ᱨᱮ ᱡᱚ ᱠᱳᱨᱤᱭᱳᱜᱨᱟᱯᱷᱟᱨ ᱱᱤᱝᱠᱟᱹ ᱥᱮ ᱚᱱᱠᱟ ᱰᱟᱱᱥ ᱯᱮ ᱭᱟ ᱞᱟᱹᱭ ᱪᱮᱫ ᱠᱟᱜ ᱠᱚ, ᱩᱱᱤ ᱫᱚ ᱠᱟᱱᱟᱭ ᱯᱤ ᱵᱚᱭ ᱡᱮᱰ ᱯᱟᱢᱯᱟ ᱫᱤᱫᱤ, ᱳᱠᱮ᱾ ᱥᱳ ᱠᱮᱢᱮᱨᱟ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ, ᱟᱹᱰᱤ ᱵᱟᱹᱲᱤᱡ ᱠᱮᱢᱮᱨᱟ ᱫᱟᱲᱮᱭᱟᱜ ᱠᱟᱱᱟ ᱭᱟᱨ, ᱟᱨ ᱮᱰᱤᱴ ᱦᱚᱸ ᱮᱰᱤᱴ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ ᱜᱮ, ᱳᱠᱮ᱾ ᱥᱳ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱯᱮ ᱥᱟᱵᱥᱠᱨᱟᱭᱤᱵ ᱯᱮ, ᱵᱚᱞᱛᱮ ᱟᱥᱟᱱ ᱥᱟᱢᱱᱟ, ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱚᱱᱮ ᱪᱮᱱᱮᱞ ᱯᱮ ᱧᱮᱞ ᱧᱟᱢᱟ, okay. Thank you so much, so much, so much. ᱦᱟᱛᱟᱣ ᱛᱤᱧ ᱢᱮ ᱦᱤᱞᱤ ᱫᱟᱹᱭ, ᱦᱟᱛᱟᱣ ᱛᱤᱧ ᱢᱮ, ᱤᱧᱟᱹᱜ ᱛᱟᱹᱯᱤᱥ ᱵᱟᱫᱟᱢ ᱦᱤᱞᱤ ᱡᱚᱢ ᱛᱤᱧ ᱢᱮ᱾ ᱦᱟᱛᱟᱣ ᱛᱤᱧ ᱢᱮ ᱦᱤᱞᱤ ᱫᱟᱹᱭ, ᱦᱟᱛᱟᱣ ᱛᱤᱧ ᱢᱮ, ᱤᱧᱟᱹᱜ ᱛᱟᱹᱯᱤᱥ ᱵᱟᱫᱟᱢ ᱦᱤᱞᱤ ᱡᱚᱢ ᱛᱤᱧ ᱢᱮ᱾